ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱨᱚᱢ᱾ ᱫᱤᱥᱚᱢ ᱨᱮ ᱠᱚᱨᱳᱱᱟ ᱛᱮ ᱡᱟᱹᱵᱩᱱ ᱟᱠᱟᱱ ᱠᱚᱣᱟᱜ ᱞᱮᱠᱷᱟ 9 ᱞᱟᱠᱷ ᱮ ᱯᱟᱨᱚᱢ ᱟᱠᱟᱫᱟ᱾ ᱱᱚᱛᱮ ᱱᱟᱣᱟ ᱠᱟᱹᱨᱤᱛᱮ 28,498 ᱡᱚᱱᱟ ᱠᱳᱵᱷᱤᱰ-19 ᱨᱮᱠᱚ ᱯᱟᱲᱟᱣ ᱟᱠᱟᱱᱟ᱾ ᱱᱚᱣᱟ ᱥᱟᱶᱛᱮ ᱪᱮᱴᱷᱟᱣ ᱟᱠᱟᱱᱟ ᱠᱚ 17,989 ᱡᱚᱱᱟ᱾ ᱱᱤᱛ ᱦᱟᱹᱵᱤᱡ ᱛᱮ 571,460 ᱡᱚᱱᱟ ᱠᱚ ᱯᱷᱟᱨᱱᱟᱣ ᱟᱠᱟᱱᱟ᱾ ᱪᱟᱞᱟᱣᱮᱱ 24 ᱴᱟᱲᱟᱝ ᱨᱮ 553 ᱡᱚᱱᱟ ᱠᱚ ᱜᱚᱡ ᱟᱠᱟᱱ ᱨᱮ ᱢᱳᱴ ᱜᱩᱡᱩᱜ ᱠᱚᱣᱟᱜ ᱞᱮᱠᱷᱟ ᱫᱚ 23 ᱟᱠᱟᱱᱟ᱾ ᱪᱟᱞᱟᱣᱮᱱ 24 ᱴᱟᱲᱟᱝ ᱨᱮ 553 ᱡᱚᱱᱟ ᱠᱚ ᱜᱚᱡ ᱟᱠᱟᱱ ᱨᱮ ᱢᱳᱴ ᱜᱩᱡᱩᱜ ᱠᱚᱣᱟᱜ ᱞᱮᱠᱷᱟ ᱫᱚ 23,727 ᱡᱚᱱᱟ ᱨᱮ ᱥᱮᱴᱮᱨ ᱟᱠᱟᱱᱟ᱾ ᱛᱟᱞᱟᱱ ᱦᱚᱲᱢᱚ ᱥᱟᱶᱦᱟᱨ ᱫᱚᱯᱛᱚᱨ ᱫᱚ ᱫᱤᱥᱩᱣᱟᱹ ᱦᱚᱲᱢᱚ ᱥᱟᱶᱦᱟᱨ ᱫᱚᱯᱛᱚᱨ ᱨᱮ ᱞᱟᱹᱜᱤᱫ ᱠᱷᱚᱨᱪᱟ ᱵᱟᱲᱦᱟᱣ ᱨᱮᱭᱟᱜ ᱮ ᱜᱚᱴᱟᱣ ᱟᱠᱟᱫᱟ᱾ 15 ᱟᱱᱟᱜ ᱠᱟᱹᱣᱰᱤ ᱠᱚᱢᱤᱥᱚᱱᱟᱜ ᱫᱩᱯᱲᱩᱵ ᱨᱮ ᱦᱚᱲᱢᱚ ᱥᱟᱶᱦᱟᱨ ᱢᱚᱱᱛᱨᱤ ᱰᱚᱠᱴᱚᱨ ᱦᱚᱨᱥ ᱵᱚᱨᱫᱷᱚᱱ ᱮ ᱢᱮᱱ ᱟᱠᱟᱫᱟ, ᱥᱚᱨᱠᱟᱨ ᱫᱚ 2025 ᱥᱟᱞ ᱵᱷᱤᱛᱨᱤ ᱛᱮ ᱠᱮᱨᱢᱮ ᱫᱤᱥᱩᱣᱟᱹ ᱦᱚᱲᱢᱚ ᱥᱟᱶᱦᱟᱨ ᱨᱮ ᱠᱷᱚᱨᱪᱟ ᱵᱟᱲᱦᱟᱣ ᱠᱟᱛᱮ ᱫᱤᱥᱚᱢ ᱡᱤᱰᱤᱯᱤ ᱨᱮᱭᱟᱜ 20.5 ᱥᱟᱭᱦᱤᱸᱥ ᱨᱮ ᱤᱫᱤᱭᱟ᱾ ᱱᱚᱣᱟ ᱞᱟᱹᱜᱤᱫ ᱰᱚᱠᱴᱚᱨ ᱦᱚᱨᱥ ᱵᱚᱨᱫᱷᱚᱱ ᱫᱚ ᱠᱟᱹᱣᱰᱤ ᱠᱚᱢᱤᱥᱚᱱ ᱮ ᱥᱟᱨᱦᱟᱣ ᱟᱠᱟᱫᱮᱭᱟ᱾ ᱯᱩᱨᱩᱵ ᱞᱟᱫᱟᱠᱷ ᱨᱮ ᱢᱮᱱᱟᱜ ᱪᱩᱥᱩᱞ ᱵᱚᱨᱰᱟᱨ ᱯᱳᱥᱴ ᱨᱮ ᱛᱮᱦᱮᱧ ᱵᱷᱟᱨᱚᱛ ᱟᱨ ᱪᱤᱱ ᱢᱩᱫᱽᱨᱮ ᱠᱚᱢᱟᱱᱰᱟᱨ ᱫᱷᱟᱯ ᱨᱮᱭᱟᱜ ᱫᱩᱯᱲᱩᱵ ᱮᱦᱚᱵ ᱟᱠᱟᱱᱟ᱾ ᱪᱟᱞᱟᱣᱮᱱ ᱪᱟᱸᱫᱚ ᱛᱟᱭᱚᱢ ᱵᱷᱟᱨᱚᱛᱤᱭᱚ ᱯᱷᱟᱹᱫ ᱟᱨ People's Liberation Army of China ᱢᱩᱫᱽᱨᱮ ᱱᱚᱣᱟ ᱫᱚ ᱯᱩᱱᱟᱜ ᱫᱩᱯᱲᱩᱵ ᱠᱟᱱᱟ᱾ ᱥᱮᱱᱟ ᱯᱷᱟᱹᱫ ᱚᱱᱚᱲ ᱨᱮ ᱞᱟᱹᱭ ᱟᱠᱟᱱᱟ, ᱛᱮᱦᱮᱧᱟᱜ ᱫᱩᱯᱲᱩᱵ ᱨᱮ ᱥᱟᱹᱨᱤ ᱮᱞᱳᱥᱤ ᱵᱟᱨᱟᱵᱟᱨᱤ ᱛᱚᱯᱚᱫ ᱛᱟᱯᱟᱢ ᱮᱞᱟᱠᱟ ᱠᱷᱚᱱ ᱫᱚᱥᱟᱨ ᱫᱷᱟᱯ ᱨᱮ ᱯᱷᱟᱹᱫ ᱚᱪᱚᱜ ᱠᱚ ᱵᱟᱵᱚᱛ ᱨᱮ ᱡᱳᱨ ᱮᱢ ᱟᱠᱟᱱᱟ᱾ ᱦᱮᱢᱛᱟᱵᱟᱫᱽ ᱨᱮᱱ ᱮᱢᱮᱞᱮ ᱫᱮᱵᱮᱱᱫᱨᱚᱱᱟᱛᱷ ᱨᱟᱭ ᱫᱚ ᱟᱡᱛᱮ ᱡᱤᱣᱤᱭ ᱱᱟᱥᱟᱣ ᱟᱠᱟᱫ ᱛᱟᱭᱟ ᱢᱮᱱᱛᱮ ᱵᱩᱱᱤᱭᱟᱹᱫᱤ ᱤᱱᱠᱩᱭᱨᱤ ᱛᱟᱭᱚᱢ ᱢᱚᱱᱮᱜ ᱠᱟᱱᱟ᱾ ᱯᱚᱱᱚᱛ ᱨᱮᱱ ᱥᱚᱨᱟᱥᱴᱨᱚ ᱥᱚᱪᱤᱵᱽ ᱢᱟᱱᱚᱛᱟᱱ ᱟᱞᱟᱯᱚᱱ ᱵᱚᱱᱫᱳᱯᱟᱫᱽᱫᱷᱟᱭ ᱛᱮᱦᱮᱧ ᱱᱚᱵᱟᱱᱱᱚ ᱨᱮᱭ ᱢᱮᱱ ᱟᱠᱟᱫᱟ, ᱢᱟᱹᱲᱤ ᱯᱳᱥᱴᱢᱚᱨᱴᱮᱢ ᱨᱮᱭᱟᱜ ᱨᱤᱯᱳᱨᱴ ᱟᱨ ᱚᱱᱟ ᱟᱰᱮᱯᱟᱥᱮᱱᱟᱜ ᱯᱚᱨᱢᱟᱱ ᱨᱮ ᱟᱹᱯᱱᱟᱹᱛ ᱛᱮ ᱦᱟᱹᱱ ᱨᱮᱭᱟᱜ ᱠᱟᱨᱚᱱ ᱠᱚᱜᱮ ᱧᱟᱢᱚᱜ ᱠᱟᱱᱟ᱾ ᱟᱡᱟᱜ ᱚᱞ ᱥᱩᱭᱥᱟᱭᱤᱰ ᱱᱳᱴ ᱦᱚᱸ ᱧᱟᱢ ᱟᱠᱟᱱᱟ᱾ ᱥᱟᱱᱟᱢ ᱥᱮᱫ ᱛᱩᱱᱠᱷᱤ ᱛᱚᱞᱟᱥ ᱠᱟᱛᱮ ᱧᱮᱞᱚᱜ ᱠᱟᱱᱟ ᱡᱮ ᱤᱱᱠᱩᱭᱨᱤ ᱫᱚ ᱥᱟᱹᱨᱤ ᱦᱚᱨᱟ ᱛᱮᱜᱮ ᱞᱟᱦᱟᱜ ᱠᱟᱱᱟ ᱢᱮᱱᱛᱮ ᱥᱚᱨᱟᱥᱴᱨᱚ ᱥᱚᱪᱤᱵᱽ ᱮ ᱢᱮᱱ ᱟᱠᱟᱫᱟ᱾ ᱫᱮᱵᱮᱱ ᱨᱟᱭᱟᱜ ᱵᱮᱥᱟᱵᱮ ᱜᱩᱡᱩᱜ ᱜᱷᱚᱴᱚᱱᱟ ᱨᱮ ᱯᱚᱪᱷᱤᱢ ᱵᱟᱝᱞᱟ ᱨᱮ ᱟᱹᱱ ᱠᱟᱹᱱᱩᱱ ᱯᱚᱨᱤᱥᱛᱷᱤᱛᱤ ᱟᱹᱰᱤ ᱜᱮ ᱵᱟᱹᱲᱤᱡ ᱟᱠᱟᱱᱟ ᱢᱮᱱᱛᱮ ᱵᱤᱡᱮᱯᱤ ᱨᱮᱱ ᱢᱤᱫ ᱢᱟᱲᱛᱮ ᱫᱚᱞ ᱫᱚ ᱛᱮᱦᱮᱧ ᱨᱟᱥᱴᱨᱚᱯᱚᱛᱤ ᱴᱷᱮᱱ ᱠᱚ ᱞᱟᱹᱞᱤᱥ ᱟᱠᱟᱫᱟ᱾ ᱟᱹᱭᱩᱨᱤᱡ ᱫᱚᱭ ᱛᱟᱦᱮᱸ ᱠᱟᱱᱟ ᱫᱚᱞ ᱨᱮᱱ ᱥᱟᱡᱟ ᱥᱚᱪᱤᱵᱽ ᱢᱟᱱᱚᱛᱟᱱ ᱠᱳᱭᱞᱟᱥ ᱵᱤᱡᱚᱭ ᱵᱚᱨᱜᱤᱭᱚ᱾ ᱨᱟᱥᱴᱨᱚᱯᱚᱛᱤ ᱢᱟᱱᱚᱛᱟᱱ ᱨᱟᱢᱱᱟᱛᱷ ᱠᱳᱵᱤᱱᱫ ᱥᱟᱶ ᱧᱟᱯᱟᱢ ᱠᱟᱛᱮ ᱩᱱᱠᱩ ᱫᱚ ᱯᱚᱱᱚᱛ ᱨᱮᱱ ᱥᱟᱥᱚᱱᱤᱭᱟᱹ ᱫᱚᱞ ᱩᱯᱚᱨ ᱛᱮ ᱨᱟᱡᱽᱟᱹᱨᱤ ᱦᱤᱝᱥᱟᱹ ᱨᱮᱭᱟᱜ ᱠᱚ ᱞᱟᱹᱞᱤᱥ ᱟᱠᱟᱫᱟ᱾ ᱱᱚᱛᱮ ᱵᱤᱡᱮᱯᱤ ᱦᱚᱛᱮᱛᱮ 12 ᱴᱟᱲᱟᱝ ᱨᱮᱭᱟᱜ ᱩᱛᱛᱚᱨ ᱵᱚᱝᱜᱚ ᱵᱚᱱᱫ ᱨᱮ ᱪᱷᱟᱴᱵᱤᱴ ᱚᱥᱟᱱᱛᱤ ᱨᱮᱭᱟᱜ ᱠᱷᱚᱵᱚᱨ ᱠᱚ ᱧᱟᱢ ᱟᱠᱟᱱᱟ᱾ ᱡᱚᱞᱯᱟᱭᱜᱩᱲᱤ ᱨᱮᱱ ᱵᱤᱡᱮᱯᱤ ᱥᱟᱯᱚᱴᱤᱭᱟᱹ ᱠᱚᱫᱚ ᱯᱤᱠᱮᱴᱤᱝ ᱠᱚ ᱮᱦᱚᱵ ᱠᱮᱫ ᱨᱮ ᱯᱩᱞᱤᱥ ᱥᱮᱛᱟᱜ ᱠᱷᱚᱱ ᱱᱤᱛ ᱦᱟᱹᱵᱤᱡ ᱛᱮ ᱤᱨᱟᱹᱞ ᱡᱚᱱᱟ ᱠᱚ ᱟᱴᱚᱠ ᱟᱠᱟᱫ ᱠᱚᱣᱟ᱾ ᱫᱚᱠᱟᱱ ᱵᱟᱡᱟᱨ ᱟᱨ ᱜᱟᱹᱰᱤ ᱠᱚ ᱥᱮᱱᱚᱜ ᱦᱤᱡᱩᱜ ᱫᱚ ᱵᱚᱱᱫ ᱜᱮ ᱢᱮᱱᱟᱜᱼᱟ᱾ ᱛᱮᱦᱮᱧ ᱯᱚᱱᱚᱛ ᱨᱮ ᱩᱨᱩᱱᱤ ᱯᱚᱨᱚᱵᱽ ᱨᱮᱭᱟᱜ ᱮᱛᱚᱦᱚᱵ ᱟᱠᱟᱱᱟ᱾ ᱵᱩᱞᱵᱩᱞ ᱟᱨ ᱟᱢᱯᱷᱟᱱ ᱦᱚᱭ ᱵᱷᱟᱨᱰᱚ ᱛᱮ ᱥᱩᱱᱫᱚᱨᱵᱚᱱ ᱨᱮᱭᱟᱜ ᱟᱹᱰᱤ ᱜᱮ ᱠᱷᱚᱭ ᱠᱷᱚᱛᱤ ᱦᱩᱭ ᱞᱮᱱ ᱛᱟᱦᱮᱱᱟ᱾ ᱯᱚᱱᱚᱛ ᱨᱮᱱ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱫᱚ ᱱᱚᱣᱟ ᱠᱷᱚᱛᱤ ᱯᱩᱨᱟᱹᱣ ᱞᱟᱹᱜᱤᱫ ᱛᱮ ᱜᱚᱴᱟ ᱥᱩᱱᱫᱚᱨᱵᱚᱱ ᱨᱮ 5 ᱠᱟᱨᱳᱲ ᱢᱮᱱᱜᱨᱳᱵᱷ ᱫᱟᱨᱮ ᱯᱚᱦᱟ ᱨᱚᱦᱚᱭ ᱞᱟᱹᱜᱤᱫ ᱮ ᱦᱩᱠᱩᱢ ᱟᱠᱟᱫᱟ᱾ ᱱᱚᱣᱟ ᱮᱛᱚᱦᱚᱵ ᱯᱚᱨᱚᱵᱽ ᱨᱮ ᱛᱮᱦᱮᱧ ᱫᱚ ᱥᱩᱱᱫᱚᱨᱵᱚᱱ ᱨᱮᱭᱟᱜ ᱫᱩᱞᱠᱤ ᱨᱮ ᱢᱮᱱᱜᱨᱳᱵᱷ ᱫᱟᱨᱮ ᱯᱚᱦᱟ ᱨᱚᱦᱚᱭ ᱟᱠᱟᱫᱟᱭ᱾ ᱛᱚᱸᱜᱮ ᱵᱟᱹᱪᱷᱨᱤ ᱨᱮᱭᱟᱜ ᱢᱟᱫᱽᱫᱷᱚᱢᱤᱠ ᱵᱤᱰᱟᱹᱣ ᱨᱮᱭᱟᱜ ᱚᱨᱡᱚ ᱜᱟᱯᱟ ᱥᱚᱫᱚᱨᱚᱜᱼᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱛᱮᱦᱮᱧ ᱱᱚᱣᱟ ᱫᱚᱭ ᱢᱮᱱ ᱟᱠᱟᱫᱟ᱾ ᱩᱱᱤ ᱫᱚ ᱩᱪᱪᱚ ᱢᱟᱫᱽᱫᱷᱚᱢᱤᱠ ᱨᱮᱭᱟᱜ ᱚᱨᱡᱚ ᱮᱸᱫᱽᱨᱟᱭ 17 ᱛᱟᱹᱨᱤᱠᱷ ᱥᱚᱫᱚᱨ ᱫᱟᱲᱮᱭᱟᱜᱼᱟ ᱢᱮᱱᱛᱮ ᱦᱚᱸᱭ ᱞᱟᱹᱭ ᱟᱠᱟᱫᱟ᱾ ᱢᱩᱠᱷᱭᱚᱢᱚᱱᱛᱨᱤ ᱫᱚ ᱵᱤᱰᱟᱹᱦᱤ ᱠᱚ ᱟᱜᱟᱢ ᱥᱟᱨᱦᱟᱣᱮ ᱪᱟᱞ ᱟᱠᱟᱣᱟᱫ ᱠᱚᱣᱟ᱾ ᱥᱤᱵᱤᱮᱥᱤ 10ᱟᱜ ᱠᱞᱟᱥ ᱨᱮᱭᱟᱜ ᱵᱤᱰᱟᱹᱣ ᱨᱮᱱᱟᱜ ᱚᱨᱡᱚ ᱜᱟᱯᱟ ᱥᱚᱫᱚᱨᱚᱜᱼᱟ᱾ ᱛᱟᱞᱟᱱ ᱢᱚᱫᱽᱫᱷᱚ ᱥᱤᱠᱠᱷᱟ ᱯᱚᱨᱥᱚᱫ ᱫᱚᱯᱛᱚᱨ ᱨᱮᱱ ᱢᱚᱱᱛᱨᱤ ᱢᱟᱱᱚᱛᱟᱱ ᱨᱚᱢᱮᱥ ᱯᱳᱠᱷᱨᱤᱭᱟᱞ ᱱᱤᱥᱟᱝᱠ ᱱᱚᱣᱟ ᱫᱚᱭ ᱢᱮᱱ ᱟᱠᱟᱫᱟ᱾ ᱠᱚᱵᱤ ᱵᱷᱟᱨᱵᱷᱟᱨᱟ ᱨᱟᱣ ᱨᱤᱦᱟᱹᱭ ᱠᱟᱭ ᱨᱮᱭᱟᱜ ᱟᱨᱫᱟᱥ ᱥᱟᱢᱟᱝ ᱠᱟᱛᱮ ᱫᱤᱥᱚᱢ ᱨᱮᱱ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱴᱷᱮᱱ ᱪᱤᱴᱷᱤᱭ ᱚᱞ ᱟᱠᱟᱫᱟ ᱞᱳᱠᱥᱚᱵᱷᱟ ᱨᱮᱱ ᱠᱚᱝᱜᱨᱮᱥ ᱫᱚᱞ ᱞᱤᱰᱟᱨ ᱛᱟᱦᱟ ᱵᱚᱦᱚᱨᱚᱢᱯᱩᱨ ᱨᱮᱱ ᱮᱢᱯᱤ ᱢᱟᱱᱚᱛᱟᱱ ᱚᱫᱷᱤᱨ ᱨᱚᱧᱡᱚᱱ ᱪᱳᱣᱫᱷᱩᱨᱤ᱾ ᱥᱮᱫᱟᱭ ᱵᱷᱟᱨᱚᱛ ᱫᱤᱥᱚᱢ ᱨᱮᱭᱟᱜ ᱢᱟᱱᱣᱟ ᱫᱷᱚᱨᱚᱢ, ᱞᱟᱠᱪᱟᱨ ᱟᱨ ᱤᱠᱟᱹ, ᱱᱚᱣᱟ ᱵᱟᱱᱟᱨ ᱥᱮᱫ ᱱᱚᱡᱚᱨ ᱫᱚᱦᱚ ᱠᱟᱛᱮ ᱨᱩᱣᱟᱹᱜ ᱠᱟᱱ ᱠᱚᱵᱤ ᱨᱤᱦᱟᱹᱭ ᱠᱟᱭ ᱫᱚ ᱞᱮᱠ ᱠᱟᱱᱟ ᱢᱮᱱᱛᱮ ᱩᱱᱤ ᱫᱚ ᱟᱭᱟᱜ ᱪᱤᱴᱷᱤ ᱨᱮᱭ ᱚᱞ ᱟᱠᱟᱫᱟ᱾ ᱯᱚᱱᱚᱛ ᱨᱮ ᱟᱨᱦᱚᱸ 16,000 ᱦᱮᱠᱴᱚᱨ ᱡᱚᱢᱤ ᱦᱩᱰᱤᱧ ᱫᱟᱜ ᱵᱟᱴᱟᱱ ᱯᱟᱱᱛᱷᱟ ᱛᱟᱹᱨᱤ ᱨᱮ ᱟᱹᱜᱩᱭ ᱞᱟᱹᱜᱤᱫ ᱯᱚᱱᱚᱛ ᱥᱚᱨᱠᱟᱨ ᱫᱚ ᱢᱤᱫᱴᱮᱱ ᱯᱟᱱᱛᱷᱟᱭ ᱵᱮᱱᱟᱣ ᱟᱠᱟᱫᱟ᱾ ᱡᱚᱞ ᱫᱷᱚᱨᱚ ᱡᱚᱞ ᱵᱷᱚᱨᱚ ᱯᱟᱱᱛᱷᱟ ᱯᱩᱨᱟᱹᱣ ᱞᱮᱱᱠᱷᱟᱱ ᱟᱨᱦᱚᱸ 1 ᱞᱟᱠᱷ ᱠᱷᱚᱱ ᱦᱚᱸ ᱵᱟᱹᱲᱛᱤ ᱪᱟᱹᱥᱤ ᱱᱚᱣᱟ ᱛᱮᱠᱚ ᱩᱯᱠᱟᱹᱨᱚᱜᱼᱟ᱾ ᱫᱟᱜ ᱫᱩᱨᱤᱵ ᱩᱛᱱᱟᱹᱣ ᱢᱚᱱᱛᱨᱤ ᱢᱟᱱᱚᱛᱟᱱ ᱥᱳᱢᱮᱱ ᱢᱚᱦᱟᱯᱟᱛᱨᱚᱭ ᱢᱮᱱ ᱟᱠᱟᱫᱟ, ᱱᱮ ᱢᱩᱫᱽ ᱨᱮᱜᱮ ᱱᱚᱣᱟ ᱯᱟᱱᱛᱷᱟ ᱛᱟᱞᱟᱛᱮ ᱯᱚᱱᱚᱛ ᱨᱮᱭᱟᱜ 2 ᱞᱟᱠᱷ ᱦᱮᱠᱴᱚᱨ ᱡᱩᱢᱤ ᱨᱮ ᱫᱟᱜ ᱯᱟᱴᱟᱱ ᱠᱟᱹᱢᱤ ᱯᱩᱨᱟᱹᱣ ᱟᱠᱟᱱᱟ᱾ ᱯᱚᱪᱷᱤᱢ ᱢᱮᱫᱤᱱᱤᱯᱩᱨ ᱨᱮᱭᱟᱜ ᱥᱟᱞᱵᱚᱱᱤ ᱨᱮ ᱢᱮᱱᱟᱜ UBI bank ᱨᱮᱱ ᱢᱮᱱᱮᱡᱟᱨ ᱠᱚᱨᱳᱱᱟ ᱨᱩᱣᱟᱹ ᱨᱮᱭ ᱯᱟᱲᱟᱣ ᱟᱠᱟᱱ ᱨᱮ ᱥᱚᱢ ᱦᱤᱞᱳᱜ ᱠᱷᱚᱱ ᱚᱱᱟ ᱵᱮᱝᱠ ᱫᱚᱠᱚ ᱵᱚᱱᱫᱚ ᱟᱠᱟᱫ ᱛᱟᱦᱮᱸ ᱠᱟᱱᱟ᱾ ᱛᱮᱦᱮᱧ ᱥᱮᱛᱟᱜ ᱫᱚ ᱫᱚᱢᱠᱚᱞ ᱵᱤᱵᱷᱟᱜᱽ ᱨᱮᱱ ᱠᱟᱹᱢᱤᱭᱟᱹ ᱠᱚ ᱚᱱᱟ ᱵᱮᱝᱠ ᱫᱚᱠᱚ ᱥᱮᱱᱤᱴᱟᱭᱤᱡᱽ ᱟᱠᱟᱫᱟ᱾ ᱢᱮᱱ ᱛᱚᱨᱟ ᱜᱟᱱᱚᱜᱼᱟ, ᱚᱱᱟ ᱵᱮᱝᱠ ᱨᱮᱱ ᱢᱮᱱᱮᱡᱟᱨ ᱠᱚᱨᱳᱱᱟ ᱛᱮᱭ ᱡᱟᱹᱵᱩᱱ ᱟᱠᱟᱱ ᱨᱮ ᱚᱸᱰᱮᱱ ᱯᱩᱞᱤᱥ ᱫᱚ ᱚᱱᱟ ᱵᱮᱝᱠ ᱠᱚ ᱵᱚᱱᱫ ᱞᱮᱫ ᱛᱟᱦᱮᱸ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱥᱟᱱᱛᱟᱲᱤ ᱚᱱᱚᱬᱦᱮ ᱨᱮ ᱱᱟᱱᱟᱦᱟᱜ ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱱᱚᱣᱟ ᱜᱟᱞᱢᱟᱨᱟᱣ ᱨᱮᱫᱚ ᱠᱚ ᱥᱮᱞᱮᱫᱚᱜ ᱠᱟᱱᱟ ᱢᱚᱦᱟᱫᱮᱵ ᱦᱟᱸᱥᱫᱟ, ᱯᱨᱚᱯᱷᱮᱥᱟᱨ ᱥᱮᱢᱪᱚᱨᱚᱱ ᱦᱮᱢᱵᱽᱨᱚᱢ ᱟᱨ ᱯᱚᱨᱤᱢᱚᱞ ᱦᱮᱢᱵᱽᱨᱚᱢ᱾ ᱥᱟᱱᱛᱟᱲᱤ ᱚᱱᱚᱬᱦᱮ ᱨᱮ ᱱᱟᱱᱟᱦᱟᱜ ᱱᱚᱣᱟ ᱵᱟᱵᱚᱛ ᱛᱮ ᱜᱟᱞᱢᱟᱨᱟᱣ ᱨᱮᱱᱟᱜ ᱛᱮᱦᱮᱧ ᱫᱚ ᱫᱚᱥᱟᱨ ᱦᱟᱹᱴᱤᱧ ᱩᱪᱷᱟᱹᱱ ᱨᱮᱱᱟᱜ ᱱᱮᱰᱟ ᱢᱟᱦᱟ ᱠᱟᱱᱟ᱾ ᱟᱨ ᱫᱚᱥᱟᱨ ᱦᱟᱹᱴᱤᱧ ᱨᱮᱦᱚᱸ ᱥᱮᱴᱮᱨ ᱢᱮᱱᱟᱜ ᱠᱤᱱᱟ ᱯᱳᱭᱞᱳ ᱦᱟᱹᱴᱤᱧ ᱨᱮ ᱡᱟᱦᱟᱸᱭ ᱜᱚᱢᱠᱮ ᱠᱤᱱ ᱛᱟᱦᱮᱸ ᱠᱟᱱᱟ, ᱢᱤᱫ ᱫᱚ ᱛᱮᱛᱨᱮ ᱯᱟᱛᱷᱟᱢ ᱥᱟᱥᱟᱯᱟᱲᱟᱣᱤᱡ ᱟᱨ ᱧᱩᱢ ᱩᱨᱩᱢ ᱚᱱᱚᱞᱤᱭᱟᱹ ᱢᱚᱦᱟᱫᱮᱵ ᱦᱟᱸᱥᱫᱟ, ᱟᱨ ᱫᱚᱥᱟᱨᱤᱡ ᱫᱚ ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱨᱮᱭᱟᱜ ᱥᱟᱱᱛᱟᱲᱤ ᱵᱤᱵᱷᱟᱜᱽ ᱨᱤᱱᱤᱡ ᱯᱨᱚᱯᱷᱮᱥᱟᱨ ᱟᱨ ᱧᱩᱢ ᱩᱨᱩᱢ ᱚᱱᱚᱬᱦᱤᱭᱟᱹ ᱚᱱᱚᱞᱤᱭᱟᱹ ᱯᱨᱚᱯᱷᱮᱥᱟᱨ ᱥᱮᱢᱪᱚᱨᱚᱱ ᱦᱮᱢᱵᱽᱨᱚᱢ᱾ ᱜᱚᱢᱠᱮ ᱠᱤᱱ ᱫᱚᱥᱟᱨ ᱦᱟᱹᱴᱤᱧ ᱨᱮᱦᱚᱸ ᱫᱮ ᱡᱚᱦᱟᱨ᱾ ᱡᱚᱦᱟᱨ ᱜᱮ᱾ ᱯᱳᱭᱞᱳ ᱦᱟᱹᱴᱤᱧ ᱨᱮ ᱱᱟᱱᱟᱦᱟᱜ ᱵᱟᱵᱚᱛ ᱛᱮ ᱟᱭᱢᱟ ᱠᱟᱛᱷᱟ ᱜᱟᱞᱢᱟᱨᱟᱣ ᱦᱩᱭ ᱟᱠᱟᱱᱟ᱾ ᱵᱤᱝᱥᱚ ᱥᱚᱛᱟᱵᱫᱤ ᱨᱮᱱ ᱚᱱᱚᱞᱤᱭᱟᱹ ᱠᱚ ᱚᱠᱟ ᱞᱮᱠᱟ ᱟᱠᱚᱣᱟᱜ ᱚᱱᱚᱬᱦᱮ ᱛᱟᱞᱟᱛᱮ ᱱᱟᱱᱟᱦᱟᱜ ᱠᱚ ᱥᱚᱫᱚᱨ ᱟᱠᱟᱫᱟ, ᱱᱟᱱᱟᱦᱟᱜ ᱪᱤᱛᱟᱹᱨ ᱠᱚ ᱯᱷᱩᱴᱮ ᱨᱟᱠᱟᱵ ᱟᱠᱟᱫᱟ, ᱟᱭᱢᱟ ᱠᱟᱛᱷᱟ ᱜᱟᱞᱢᱟᱨᱟᱣ ᱦᱩᱭ ᱟᱠᱟᱱᱟ᱾ ᱯᱨᱚᱯᱷᱮᱥᱟᱨ ᱦᱮᱢᱵᱽᱨᱚᱢ, ᱱᱚᱣᱟ ᱵᱟᱵᱚᱛ ᱛᱮ ᱟᱨᱚ ᱡᱩᱫᱤ ᱡᱟᱦᱟᱱᱟᱜ ᱞᱟᱹᱭ ᱛᱮᱱᱟᱜ ᱢᱮᱱᱟᱜᱼᱟ, ᱢᱟ ᱞᱟᱹᱭ ᱛᱟᱵᱚᱱ ᱢᱮ᱾ ᱚᱱᱚᱬᱦᱮ ᱫᱚ ᱟᱵᱚᱣᱟᱜ ᱢᱟᱱᱮ ᱡᱤᱭᱚᱱ ᱨᱮᱱᱟᱜ ᱪᱮᱫ ᱞᱮᱠᱟ ᱚᱠᱛᱟ ᱠᱟᱱᱟ, ᱚᱱᱠᱟᱜᱮ ᱟᱵᱚᱣᱟᱜ ᱚᱱᱚᱬᱦᱮ ᱫᱚ ᱡᱤᱭᱚᱱ ᱨᱮᱱᱟᱜ ᱫᱚᱨᱚᱥᱚᱱ ᱦᱚᱸ ᱠᱟᱱᱟ᱾ ᱛᱚ ᱚᱱᱟᱜᱮ ᱱᱚᱰᱮ ᱴᱷᱟᱠᱩᱨ ᱯᱨᱚᱥᱟᱫᱽ ᱢᱩᱨᱢᱩᱣᱟᱜ ᱱᱮᱥᱱᱮᱞ ᱦᱟᱭᱣᱮ ᱟᱨ ᱤᱧ ᱢᱤᱫᱴᱟᱝ ᱚᱱᱚᱬᱦᱮ, ᱟᱹᱰᱤ ᱱᱟᱯᱟᱭ ᱚᱱᱚᱬᱦᱮ᱾ ᱚᱱᱟ ᱦᱚᱸ ᱟᱵᱚᱣᱟᱜ ᱪᱮᱫ ᱞᱮᱠᱟ ᱱᱟᱦᱟᱜ, ᱪᱮᱫ ᱞᱮᱠᱟ ᱢᱟᱨᱮ ᱢᱤᱫᱴᱟᱝ ᱥᱟᱞᱜᱟᱹᱰᱤ ᱟᱹᱛᱩ, ᱚᱱᱟ ᱪᱮᱫ ᱞᱮᱠᱟ ᱠᱟᱛᱮ ᱚᱱᱟ ᱛᱟᱞᱟᱛᱮ ᱱᱮᱥᱱᱮᱞ ᱦᱟᱭᱣᱮ ᱪᱟᱞᱟᱣ ᱮᱱᱟ, ᱚᱱᱟ ᱨᱮᱱᱟᱜ ᱜᱮ ᱢᱤᱫᱴᱟᱝ ᱱᱚᱰᱮ ᱪᱤᱛᱟᱹᱨ ᱥᱮ ᱪᱤᱛᱨᱚᱠᱚᱞᱯᱚ ᱡᱟᱦᱟᱸ ᱵᱟᱝᱞᱟ ᱛᱮᱠᱚ ᱞᱟᱹᱭᱫᱟ, ᱚᱸᱰᱮ ᱱᱚᱰᱮ ᱧᱮᱞ ᱧᱟᱢᱚᱜ ᱠᱟᱱᱟ ᱩᱱᱤᱭᱟᱜ ᱱᱚᱣᱟ ᱚᱱᱚᱬᱦᱮ ᱨᱮ᱾ ᱚᱱᱟ ᱫᱚ ᱱᱚᱝᱠᱟ ᱞᱮᱠᱟ ᱱᱟᱯᱟᱭ ᱧᱮᱞᱚᱜ ᱠᱟᱱᱟ, ᱱᱮᱥᱱᱮᱞ ᱦᱟᱭᱣᱮ ᱫᱚᱞᱢᱟ ᱵᱩᱨᱩ ᱯᱷᱮᱰ ᱯᱷᱮᱰ ᱛᱮ ᱵᱩᱨᱩ ᱵᱤᱧ ᱜᱮᱭ ᱞᱮᱧ ᱟᱠᱟᱱ ᱞᱮᱠᱟ ᱧᱮᱞᱚᱜ ᱠᱟᱱᱟ᱾ ᱚᱱᱟ ᱫᱚ ᱜᱷᱤᱲ ᱜᱷᱤᱲᱮ ᱫᱟᱹᱲᱮᱫ ᱜᱟᱹᱰᱤ ᱠᱚ ᱥᱚᱲᱚᱠ ᱪᱮᱛᱟᱱ ᱛᱮ, ᱟᱨ ᱤᱧ ᱠᱷᱟᱱ ᱫᱚ ᱛᱟᱲᱟᱢ ᱛᱮ ᱯᱤᱪ ᱨᱳᱰ ᱠᱚᱸᱭᱮ ᱠᱚᱸᱭᱮ ᱛᱮ᱾ ᱦᱚᱲ ᱫᱚ ᱜᱟᱹᱰᱤ ᱪᱚᱴ ᱛᱮ, ᱵᱟᱨ ᱪᱟᱠᱟ, ᱯᱮ ᱪᱟᱠᱟ, ᱯᱩᱱ ᱪᱟᱠᱟ ᱜᱟᱹᱰᱤ ᱛᱮ, ᱟᱨ ᱤᱧ ᱫᱚ ᱯᱟᱭᱫᱚᱞ ᱜᱮ᱾ ᱛᱟᱲᱟᱢ ᱟᱠᱟᱫ, ᱛᱟᱲᱟᱢ ᱟᱠᱟᱫ, ᱥᱚᱲᱚᱠ ᱫᱷᱟᱨᱮ ᱫᱷᱟᱨᱮ ᱛᱮ᱾ ᱨᱳᱰ ᱜᱮ ᱛᱮᱦᱮᱧ ᱫᱚ ᱤᱧ ᱠᱷᱚᱱ ᱫᱚᱭ ᱨᱟᱡᱟ ᱟᱠᱟᱱᱟ, ᱟᱨ ᱤᱧ ᱠᱷᱟᱱ ᱫᱚ ᱢᱤᱱᱟᱹᱧᱟ ᱯᱟᱹᱦᱤᱞ ᱞᱮᱠᱟ ᱨᱮᱸᱜᱮᱡ ᱱᱟᱪᱟᱨ ᱜᱮ᱾ ᱚᱱᱮ ᱡᱮ ᱥᱟᱞᱜᱟᱹᱰᱤ ᱥᱟᱭᱤᱱ ᱵᱳᱨᱰ ᱮᱢ ᱧᱮᱞᱮᱫᱼᱟ, ᱚᱸᱰᱮ ᱜᱮ ᱟᱞᱮ ᱟᱛᱳ ᱫᱚ ᱛᱟᱦᱮᱸ ᱠᱟᱱᱟ᱾ ᱚᱱᱟ ᱫᱚ ᱨᱳᱰ ᱮ ᱡᱚᱢ ᱠᱮᱫᱟ᱾ ᱥᱚᱲᱚᱠ ᱫᱷᱟᱨᱮ ᱛᱮ ᱱᱤᱛᱚᱜ ᱫᱚ ᱵᱮᱱᱟᱣ ᱮᱱᱟ ᱯᱮᱴᱨᱳᱞ ᱯᱟᱢᱯ ᱟᱨ ᱴᱩᱨᱤᱥᱴ ᱞᱚᱡᱽ᱾ ᱟᱞᱮ ᱠᱷᱟᱱ ᱫᱚ ᱟᱛᱳ ᱡᱟᱠᱟᱛ ᱦᱚᱲ ᱦᱟᱞᱮ ᱰᱟᱞᱮ᱾ ᱚᱱᱠᱟᱜᱮ ᱟᱨ ᱢᱤᱫᱴᱟᱝ ᱦᱩᱰᱤᱧ ᱧᱚᱜ ᱚᱱᱚᱬᱦᱮ, ᱡᱚᱥᱚ ᱥᱟᱶᱛᱟᱞᱟᱜ ᱴᱷᱟᱲ ᱛᱤᱠᱤᱱ᱾ ᱴᱷᱟᱲ ᱛᱤᱠᱤᱱ ᱫᱚᱲᱚᱭ ᱫᱚᱲᱚᱭ ᱥᱤᱛᱩᱝ, ᱦᱮᱨᱮᱞ ᱦᱟᱥᱟᱭ ᱢᱟᱢᱟᱜ ᱠᱟᱱᱟ ᱟᱨ ᱫᱤᱯᱤᱯᱤᱞ ᱠᱟᱱᱮ ᱦᱟᱢᱟᱞ ᱦᱚᱲᱢᱚ ᱦᱚᱲ᱾ ᱦᱤᱰᱤᱨ ᱦᱤᱰᱤᱨ 3 ᱴᱟᱠᱟ ᱦᱩᱭᱩᱜ᱾ ᱱᱟᱥᱮᱱᱟᱜ ᱥᱟᱺᱜᱤᱧ ᱥᱟᱨᱮ ᱛᱟᱞᱮ ᱩᱢᱩᱞ ᱨᱮ ᱴᱷᱤᱭᱚᱠ ᱠᱟᱯᱮᱭᱟ ᱜᱤᱫᱽᱨᱟᱹ ᱠᱚ ᱠᱷᱮᱞ ᱡᱚᱝ ᱠᱟᱱᱟ ᱞᱚᱠᱟᱜᱩᱴᱤ᱾ ᱱᱚᱜᱼᱚ ᱱᱚᱝᱠᱟ ᱠᱟᱛᱮᱫ ᱜᱮ ᱱᱟᱱᱟᱦᱟᱜ ᱚᱱᱚᱬᱦᱮ ᱜᱟᱵᱟᱱ ᱟᱠᱟᱱᱟ᱾ ᱵᱟᱱᱟ ᱦᱚᱲ ᱜᱮ ᱟᱹᱰᱤ ᱱᱟᱯᱟᱭ ᱫᱟᱹᱭᱠᱟᱹ ᱟᱛᱮᱫ ᱵᱤᱱ ᱞᱟᱹᱭ ᱠᱮᱫᱟ᱾ ᱵᱟᱱᱟ ᱦᱚᱲ ᱜᱮ 20ᱥᱚ ᱥᱚᱛᱟᱵᱫᱤ ᱨᱮᱱ ᱚᱱᱚᱬᱦᱤᱭᱟᱹ ᱠᱚᱣᱟᱜ ᱚᱱᱚᱬᱦᱮ ᱠᱚ ᱵᱤᱱ ᱥᱟᱵ ᱨᱟᱠᱟᱵ ᱠᱮᱫᱟ, ᱡᱟᱦᱟᱸ ᱴᱷᱮᱱ ᱱᱟᱱᱟᱦᱟᱜ ᱯᱷᱩᱴᱮᱞ ᱨᱟᱠᱟᱵ ᱟᱠᱟᱱᱟ᱾ ᱱᱚᱣᱟ ᱫᱚ ᱥᱟᱹᱨᱤ ᱠᱟᱛᱷᱟ ᱠᱟᱱᱟ, ᱡᱩᱜᱽ ᱥᱟᱶ ᱛᱟᱞ ᱢᱤᱞᱟᱹᱣ ᱠᱟᱛᱮ ᱡᱟᱦᱟᱸ ᱚᱱᱚᱬᱦᱮ ᱜᱟᱵᱟᱱᱚᱜᱼᱟ, ᱚᱱᱟᱜᱮ ᱟᱵᱚ ᱫᱚᱵᱚᱱ ᱞᱟᱹᱭ ᱫᱟᱲᱮᱭᱟᱜᱼᱟ ᱱᱟᱱᱟᱦᱟᱜ ᱚᱱᱚᱬᱦᱮ᱾ ᱦᱮᱢᱵᱨᱚᱢ ᱜᱚᱢᱠᱮ, ᱥᱟᱶᱛᱮ ᱟᱨ ᱢᱤᱫᱴᱮᱱ ᱵᱚᱱ ᱡᱩᱴᱤᱡ ᱫᱟᱲᱮᱭᱟᱜᱼᱟ ᱡᱮ ᱱᱚᱣᱟ ᱥᱟᱶᱛᱮ ᱡᱟᱦᱟᱸ ᱫᱚᱠᱚ ᱢᱮᱛᱟᱜ ᱠᱟᱱᱟ ᱢᱟᱱᱚᱵᱚᱛᱟ ᱥᱮ ᱥᱟᱢᱟᱡᱤᱠ ᱢᱩᱞᱞᱚᱵᱳᱫᱷ, ᱚᱱᱟ ᱦᱚᱸ ᱫᱤᱱ ᱫᱤᱱ ᱛᱮ ᱠᱷᱤᱭᱟᱹᱣ ᱤᱫᱤᱜ ᱠᱟᱱᱟ᱾ ᱚᱱᱟᱜᱮ ᱡᱩᱜᱽ ᱨᱮᱱᱟᱜ, ᱚᱱᱟᱜᱮ ᱚᱠᱛᱚ ᱨᱮᱭᱟᱜ ᱫᱚᱞᱤᱞ ᱦᱚᱸᱵᱚᱱ ᱢᱮᱱ ᱫᱟᱲᱮᱭᱟᱜᱼᱟ, ᱡᱩᱜᱽ ᱨᱮᱭᱟᱜ᱾ ᱛᱚ ᱚᱱᱠᱟᱱ ᱢᱤᱫᱴᱮᱱ ᱚᱱᱚᱬᱦᱮ ᱨᱮᱭᱟᱜ ᱦᱩᱰᱤᱧ ᱢᱟᱪᱷᱟ ᱵᱟᱨ ᱯᱮ ᱛᱷᱟᱨᱤᱧ ᱞᱟᱹᱭᱟ, ᱚᱥᱤᱛ ᱥᱚᱨᱮᱱ᱾ ᱥᱩᱨᱡᱩᱢᱩᱱᱤ᱾ ᱫᱤᱥᱚᱢ ᱦᱚᱲ ᱟᱫᱚ ᱟᱯᱟᱱ ᱫᱟᱲᱮ, ᱪᱷᱩᱴᱟᱹᱣ ᱮᱱᱟ ᱠᱚ ᱡᱮᱜᱮᱫ ᱦᱟᱺᱰᱤ ᱨᱮ, ᱮᱦᱚᱵ ᱮᱱᱟ ᱦᱤᱨᱟᱹᱢᱩᱱᱤᱭᱟᱜ ᱵᱤᱪᱟᱹᱨ᱾ ᱵᱟᱨ ᱯᱮ ᱜᱚᱴᱮᱱ ᱠᱷᱩᱜ ᱮᱛᱷᱮᱢ ᱛᱟᱭᱚᱢ, ᱫᱤᱥᱚᱢ ᱢᱟᱹᱡᱷᱤ ᱵᱟᱵᱟᱭ ᱫᱚᱦᱚ ᱠᱮᱫ ᱠᱩᱠᱞᱤ ᱦᱟᱢᱟᱞ ᱟᱲᱟᱝ ᱛᱮ, ᱦᱤᱨᱟᱹᱢᱩᱱᱤ, ᱱᱚᱣᱟ ᱵᱟᱵᱚᱛ ᱡᱟᱦᱟᱱ ᱞᱟᱹᱭ ᱛᱮᱭᱟᱜ ᱞᱟᱹᱭᱟᱢ ᱞᱚᱜᱚᱱ ᱫᱤᱥᱚᱢ ᱦᱚᱲ ᱠᱚ ᱥᱟᱢᱟᱝ? ᱛᱤᱸᱜᱩ ᱠᱮᱴᱮᱡ ᱠᱟᱛᱮ ᱦᱤᱨᱟᱹᱢᱩᱱᱤ, ᱫᱮᱭᱟ ᱠᱟᱛᱮ ᱱᱟᱪᱟᱨ, ᱵᱟᱝᱜᱮ ᱵᱚᱛᱚᱨ, ᱵᱟᱝᱜᱮ ᱞᱟᱡᱟᱣ, ᱵᱚᱦᱚᱜ ᱩᱥᱩᱞ ᱥᱚᱡᱷᱮ ᱠᱚᱭᱚᱜ ᱛᱮ ᱪᱮᱴᱷᱟ ᱨᱟᱹᱲ, ᱢᱟᱹᱡᱷᱤ ᱦᱚᱯᱚᱱ ᱦᱚᱛᱮᱡ ᱛᱮᱜᱮ ᱱᱚᱝᱠᱟ ᱤᱧᱟᱹᱜ ᱫᱚᱥᱟ ᱫᱚ᱾ ᱟᱫᱷᱩᱱᱤᱠ ᱠᱚᱵᱤᱛᱟ ᱞᱟᱹᱭᱛᱮ ᱡᱟᱦᱟᱸ ᱵᱩᱡᱷᱟᱹᱜᱼᱟ, ᱱᱤᱴᱳᱞ ᱢᱤᱫᱴᱟᱝ ᱟᱫᱷᱩᱱᱤᱠ ᱠᱚᱵᱤᱛᱟ ᱨᱮᱱᱟᱜ ᱫᱟᱹᱭᱠᱟᱹ ᱟᱢ ᱮᱢ ᱠᱮᱫᱟᱢ᱾ ᱟᱫᱚ ᱵᱟᱱᱟ ᱦᱚᱲ ᱜᱮ ᱟᱹᱵᱤᱱ ᱡᱟᱦᱟᱸ ᱫᱟᱹᱭᱠᱟᱹ ᱟᱛᱮᱫ ᱱᱟᱱᱟᱦᱟᱜ ᱚᱱᱚᱬᱦᱮ ᱨᱮᱱᱟᱜ ᱫᱟᱹᱭᱠᱟᱹ ᱵᱤᱱ ᱮᱢ ᱠᱮᱫᱟ ᱵᱤᱱ, ᱟᱭᱢᱟ ᱠᱟᱛᱷᱟ ᱵᱤᱱ ᱞᱟᱹᱭ ᱠᱮᱫᱟ ᱵᱤᱱ, 20ᱥᱚ ᱥᱚᱛᱟᱵᱫᱤ ᱨᱮᱱ ᱡᱟᱦᱟᱸᱭ ᱚᱱᱚᱬᱦᱤᱭᱟᱹ ᱠᱚ ᱠᱟᱱᱟ ᱠᱚ, ᱩᱱᱠᱩᱣᱟᱜ ᱚᱱᱚᱬᱦᱮ ᱠᱷᱚᱱ ᱫᱟᱹᱭᱠᱟᱹ ᱵᱤᱱ ᱮᱢ ᱠᱮᱫᱟ᱾ ᱢᱮᱱᱠᱷᱟᱱ ᱚᱱᱚᱬᱦᱮ ᱫᱚ ᱛᱤᱸᱜᱩ ᱛᱷᱤᱨ ᱫᱚ ᱵᱟᱹᱱᱩᱜᱼᱟ᱾ 21ᱥᱚ ᱥᱚᱛᱟᱵᱫᱤ ᱨᱮᱦᱚᱸ ᱚᱱᱚᱬᱦᱮ ᱫᱚ ᱞᱟᱦᱟ ᱦᱮᱡ ᱟᱠᱟᱱ ᱛᱟᱵᱚᱱᱟ᱾ 21ᱥᱚ ᱥᱚᱛᱟᱵᱫᱤ ᱫᱚ ᱡᱩᱜᱽ ᱨᱮᱱᱟᱜ ᱢᱤᱫᱴᱟᱝ ᱰᱤᱢᱟᱱᱰ ᱞᱮᱠᱟᱛᱮ, ᱡᱩᱜᱽ ᱨᱮᱱᱟᱜ, ᱵᱤᱥᱥᱟᱭᱚᱱ ᱡᱩᱜᱽ ᱨᱮᱱᱟᱜ ᱢᱤᱫᱴᱟᱝ ᱚᱨᱥᱚᱝ ᱟᱵᱚᱣᱟᱜ ᱡᱮᱢᱚᱱ ᱥᱟᱶᱛᱟ ᱨᱮ ᱯᱟᱲᱟᱣ ᱟᱠᱟᱱᱟ, ᱞᱟᱠᱪᱟᱨ ᱨᱮ ᱯᱟᱲᱟᱣ ᱟᱠᱟᱱᱟ, ᱚᱱᱠᱟᱜᱮ ᱟᱵᱚᱣᱟᱜ ᱥᱟᱶᱦᱮᱫ ᱨᱮᱦᱚᱸ ᱯᱟᱲᱟᱣ ᱟᱠᱟᱱᱟ, ᱚᱱᱚᱬᱦᱮ ᱨᱮᱦᱚᱸ ᱯᱟᱲᱟᱣ ᱟᱠᱟᱱᱟ᱾ ᱱᱤᱛᱚᱜᱟᱜ ᱡᱟᱦᱟᱸ ᱴᱮᱠᱱᱳᱞᱚᱡᱤ ᱠᱚ, ᱢᱳᱵᱟᱭᱤᱞ, ᱫᱩᱨᱚᱫᱚᱨᱥᱚᱱ, ᱱᱮᱴᱣᱟᱨᱠ, ᱯᱷᱮᱥᱵᱩᱠ, ᱚᱱᱟ ᱠᱚᱫᱚ ᱯᱟᱹᱦᱤᱞ ᱫᱚ ᱵᱟᱝ ᱛᱟᱦᱮᱸ ᱠᱟᱱᱟ, 20ᱥᱚ ᱥᱚᱛᱟᱵᱫᱤ ᱨᱮᱫᱚ ᱵᱟᱝ ᱛᱟᱦᱮᱸ ᱠᱟᱱᱟ, ᱩᱱᱟᱹᱜ ᱚᱱᱚᱬᱦᱮ ᱨᱮ ᱵᱟᱝ ᱦᱤᱡᱩᱜ ᱛᱟᱦᱮᱸᱫ᱾ ᱢᱮᱱᱠᱷᱟᱱ ᱱᱮᱛᱟᱨᱟᱜ ᱚᱱᱚᱬᱦᱮ ᱨᱮᱫᱚ, 21ᱥᱚ ᱥᱚᱛᱟᱵᱫᱤ ᱨᱮᱱᱟᱜ ᱚᱱᱚᱬᱦᱮ ᱨᱮᱫᱚ ᱱᱚᱣᱟ ᱠᱚᱦᱚᱸ ᱦᱤᱡᱩᱜ ᱠᱟᱱᱟ᱾ ᱱᱚᱜᱼᱚ ᱱᱚᱣᱟ ᱠᱚᱜᱮ 21ᱥᱚ ᱥᱚᱛᱟᱵᱫᱤ ᱨᱮᱱᱟᱜ ᱟᱫᱷᱩᱱᱤᱠᱚᱛᱟ᱾ ᱚᱱᱟ ᱠᱚᱦᱚᱸ ᱚᱱᱚᱬᱦᱮ ᱛᱟᱞᱟᱛᱮ ᱚᱱᱚᱬᱦᱤᱭᱟᱹ ᱠᱚ ᱯᱷᱩᱴᱟᱹᱣ ᱨᱟᱠᱟᱵ ᱮᱫᱟ ᱠᱚ᱾ ᱱᱚᱜᱼᱚᱭ ᱡᱮ 21ᱥᱚ ᱥᱚᱛᱟᱵᱫᱤ ᱨᱮᱱ ᱚᱱᱚᱬᱦᱤᱭᱟᱹ ᱠᱚ ᱚᱱᱚᱬᱦᱮ ᱨᱮᱱᱟᱜ ᱨᱟᱸᱫᱟ ᱠᱚ ᱞᱟᱦᱟ ᱤᱫᱤᱭᱮᱫᱟ ᱠᱚ, ᱚᱠᱟ ᱞᱮᱠᱟᱢ ᱧᱮᱞ ᱮᱫᱟ ᱢᱚᱦᱟᱫᱮᱵ ᱫᱟ? ᱱᱤᱛᱚᱜ ᱨᱮᱱ ᱡᱟᱦᱟᱸᱭ ᱚᱱᱚᱞᱤᱭᱟᱹ ᱠᱟᱱᱟ ᱠᱚ, ᱚᱱᱚᱬᱦᱤᱭᱟᱹ ᱠᱟᱱᱟ ᱠᱚ, ᱩᱱᱠᱩ ᱟᱫᱷᱩᱱᱤᱠᱚᱛᱟ ᱪᱮᱫ ᱞᱮᱠᱟ ᱠᱚ ᱥᱟᱵ ᱨᱟᱠᱟᱵ ᱮᱫᱟ? ᱞᱟᱹᱭᱟᱠᱚ, ᱡᱚᱛᱚ ᱚᱱᱚᱬᱦᱤᱭᱟᱹ ᱫᱚ ᱚᱱᱚᱬᱦᱤᱭᱟᱹ ᱵᱟᱝ ᱠᱟᱱᱟ ᱠᱚ, ᱟᱫᱚᱢ ᱠᱚᱜᱮ ᱚᱱᱚᱬᱦᱤᱭᱟᱹ᱾ ᱟᱫᱚ ᱚᱱᱟᱛᱮ ᱚᱠᱟ ᱠᱚᱫᱚ ᱚᱱᱚᱬᱦᱮ ᱦᱩᱭᱩᱜ ᱠᱟᱱᱟ, ᱚᱠᱟ ᱠᱚᱫᱚ ᱵᱟᱝ, ᱚᱱᱟ ᱫᱚ ᱱᱚᱝᱠᱟ ᱢᱤᱫ ᱠᱟᱛᱷᱟ ᱛᱮ ᱞᱟᱹᱭ ᱫᱚ ᱢᱩᱥᱠᱤᱞᱟ, ᱚᱱᱟ ᱫᱚ ᱱᱟᱦᱟᱜ ᱚᱠᱛᱚ ᱜᱮᱭ ᱵᱤᱪᱟᱹᱨᱟ᱾ ᱛᱚ ᱮᱱᱦᱚᱸ ᱱᱤᱭᱟᱹ ᱫᱚ ᱞᱟᱹᱭ ᱜᱟᱱᱚᱜᱼᱟ, ᱥᱟᱱᱛᱟᱲᱤ ᱥᱟᱶᱦᱮᱫ ᱨᱮ ᱚᱱᱚᱬᱦᱮᱭᱟᱜ ᱪᱟᱨᱪᱟ ᱫᱚ ᱟᱹᱰᱤ ᱵᱟᱹᱲᱛᱤ ᱠᱟᱱᱟ, ᱚᱱᱚᱬᱦᱤᱭᱟᱹ ᱟᱹᱰᱤ ᱠᱚ ᱥᱟᱸᱜᱮ ᱠᱟᱱᱟ, ᱯᱩᱛᱷᱤ ᱠᱚᱦᱚᱸ ᱡᱚᱛᱚ ᱠᱷᱚᱱ ᱰᱷᱮᱨ ᱫᱚ ᱚᱱᱚᱬᱦᱮ ᱯᱩᱛᱷᱤ ᱜᱮ ᱪᱷᱟᱯᱟ ᱥᱚᱫᱚᱨᱚᱜ ᱠᱟᱱᱟ᱾ ᱟᱨ ᱱᱚᱜᱼᱚᱭ ᱡᱮ ᱠᱚ ᱡᱟᱦᱟᱸᱭ ᱚᱱᱚᱬᱦᱤᱭᱟᱹ ᱡᱟᱦᱟᱸ ᱞᱮᱠᱟ ᱟᱹᱱᱟᱹᱭᱠᱟᱹᱣ ᱛᱟᱭ, ᱟᱭᱟᱜ ᱥᱚᱱᱚᱫᱚᱨ ᱫᱟᱲᱮ ᱛᱟᱭ, ᱚᱱᱟ ᱞᱮᱠᱟᱛᱮ ᱟᱵᱚᱣᱟᱜ ᱚᱱᱚᱬᱦᱮ ᱠᱚ ᱜᱟᱵᱟᱱᱚᱜ ᱠᱟᱱᱟ᱾ ᱟᱨ ᱱᱚᱣᱟ ᱫᱚ ᱵᱷᱟᱜᱮ ᱱᱤᱥᱟᱹᱱᱟ ᱠᱟᱱᱟ᱾ ᱱᱚᱣᱟ ᱨᱮ ᱦᱩᱭ ᱫᱟᱲᱮᱭᱟᱜᱼᱟ ᱨᱟᱯᱟᱪᱟᱜ ᱛᱟᱦᱮᱱᱟ, ᱟᱭᱢᱟ ᱜᱮ ᱛᱟᱦᱮᱸ ᱫᱟᱲᱮᱭᱟᱜᱼᱟ᱾ ᱱᱚᱣᱟ ᱦᱚᱸ ᱚᱱᱚᱬᱦᱮ ᱨᱮᱭᱟᱜ ᱟᱸᱫᱳᱲ ᱥᱮ ᱞᱟᱲᱟᱣᱱᱟ ᱠᱟᱱᱟ᱾ ᱟᱨ ᱱᱚᱝᱠᱟ ᱠᱟᱛᱮᱫ ᱜᱮ ᱟᱵᱚᱣᱟᱜ ᱚᱱᱚᱬᱦᱮ ᱥᱟᱶᱦᱮᱫ ᱦᱚᱸ ᱞᱟᱦᱟ ᱥᱮᱱᱚᱜᱼᱟ᱾ ᱡᱟᱦᱟᱸ ᱱᱟᱦᱟᱜ ᱛᱮᱦᱮᱧ ᱵᱚᱱ ᱢᱮᱱᱮᱫ, ᱚᱱᱟ ᱠᱚ ᱛᱷᱤᱢ ᱛᱚ ᱟᱨ ᱮᱴᱟᱜ ᱥᱟᱶᱦᱮᱫ ᱨᱮᱫᱚ ᱯᱟᱥᱮᱡ ᱠᱷᱟᱱ ᱦᱩᱭ ᱫᱟᱲᱮᱭᱟᱜᱼᱟ ᱡᱮ 50 ᱥᱮᱨᱢᱟ ᱨᱮᱦᱚᱸ ᱥᱮ 20 ᱥᱮᱨᱢᱟ ᱞᱟᱦᱟ ᱦᱩᱭ ᱠᱟᱱᱟ, ᱦᱮᱡ ᱟᱠᱟᱱᱟ᱾ ᱛᱮᱦᱮᱧ ᱟᱵᱚ ᱴᱷᱮᱱ ᱫᱚ ᱱᱟᱣᱟ ᱞᱮᱠᱟᱛᱮ ᱚᱱᱟ ᱵᱤᱥᱥᱟᱭᱚᱱ ᱨᱮᱭᱟᱜ ᱟᱦᱞᱟ ᱱᱚᱰᱮ ᱥᱮᱴᱮᱨᱚᱜ ᱠᱟᱱᱟ᱾ ᱱᱟᱣᱟ ᱞᱮᱠᱟᱛᱮ ᱟᱵᱚᱨᱮᱱ ᱟᱹᱱᱟᱹᱭᱠᱟᱹᱣ ᱡᱤᱣᱤ ᱨᱮᱭᱟᱜ ᱩᱯᱮᱞ ᱟᱠᱚ ᱠᱟᱱᱟ, ᱡᱤᱣᱤ ᱨᱮ ᱚᱱᱚᱬᱦᱤᱭᱟᱹ ᱠᱚ ᱚᱱᱟ ᱠᱚ ᱥᱚᱫᱚᱨ ᱮᱫᱟ᱾ ᱱᱚᱣᱟ ᱫᱚ ᱵᱷᱟᱜᱮᱭᱟᱜ ᱜᱮ ᱦᱩᱭᱩᱜ ᱠᱟᱱᱟ᱾ ᱯᱨᱚᱯᱷᱮᱥᱚᱨ ᱦᱮᱢᱵᱨᱚᱢ, ᱡᱩᱴᱤᱡ ᱟᱢ᱾ ᱢᱟᱱᱮ ᱥᱟᱶᱦᱮᱫ ᱫᱚ ᱥᱟᱶᱛᱟ ᱨᱮᱱᱟᱜ ᱟᱹᱨᱥᱤ᱾ ᱥᱟᱶᱦᱮᱫ ᱨᱮᱫᱚ ᱚᱱᱟ ᱜᱮ ᱧᱮᱞ ᱧᱟᱢᱚᱜᱼᱟ, ᱡᱟᱦᱟᱸ ᱟᱵᱚᱣᱟᱜ ᱥᱟᱶᱛᱟ ᱨᱮ ᱦᱩᱭᱩᱜ ᱠᱟᱱᱟ᱾ ᱵᱤᱥᱥᱟᱭᱚᱱ ᱨᱮᱱᱟᱜ ᱠᱟᱛᱷᱟ, ᱥᱚᱢᱟᱡᱽ ᱟᱹᱨᱩ ᱨᱮᱱᱟᱜ ᱠᱟᱛᱷᱟ, ᱚᱱᱟ ᱠᱚᱜᱮ ᱟᱵᱚᱨᱮᱱ ᱚᱱᱚᱬᱦᱤᱭᱟᱹ ᱠᱚ ᱚᱱᱟ ᱠᱚᱫᱚ ᱟᱠᱚᱣᱟᱜ ᱠᱟᱹᱨᱤ ᱛᱟᱞᱟᱛᱮ ᱚᱱᱟ ᱫᱚᱠᱚ ᱚᱞ ᱥᱚᱫᱚᱨᱟ᱾ ᱚᱱᱟ ᱥᱟᱶᱛᱮ ᱱᱚᱜᱼᱚᱭ ᱡᱮ ᱚᱱᱚᱬᱦᱮ ᱨᱮᱱᱟᱜ ᱞᱟᱦᱟᱱᱛᱤ, ᱟᱵᱚ ᱫᱚ ᱟᱨᱦᱚᱸ ᱮᱴᱟᱜ ᱥᱟᱶᱦᱮᱫ ᱨᱮᱱᱟᱜ ᱚᱱᱚᱬᱦᱮ ᱵᱚᱱ ᱯᱟᱲᱦᱟᱣ ᱮᱫᱟ, ᱚᱱᱟ ᱥᱟᱞᱟᱜ ᱵᱚᱱ ᱛᱩᱞᱩᱡ ᱮᱫᱟ᱾ ᱪᱮᱫᱟᱜ ᱥᱮ ᱥᱚᱥᱚᱱᱚᱜ ᱥᱟᱝ ᱜᱟᱛᱮ ᱠᱟᱛᱮ ᱟᱵᱚ ᱫᱚ ᱛᱟᱲᱟᱢ ᱦᱩᱭᱩᱜ ᱛᱟᱵᱚᱱᱟ᱾ ᱚᱱᱟ ᱞᱮᱠᱟᱛᱮ ᱱᱚᱜᱼᱚᱭ ᱡᱮ ᱢᱳᱵᱟᱭᱤᱞ ᱨᱮᱭᱟᱜ ᱠᱟᱛᱷᱟ, ᱱᱚᱜᱼᱚᱭ ᱡᱮ ᱱᱤᱛᱚᱜᱟᱜ ᱚᱠᱛᱚ ᱨᱮᱭᱟᱜ ᱠᱟᱛᱷᱟ, ᱯᱷᱮᱥᱵᱩᱠ ᱨᱮᱭᱟᱜ ᱠᱟᱛᱷᱟ, ᱱᱚᱣᱟ ᱠᱚᱫᱚ ᱦᱩᱭᱩᱜ ᱥᱟᱵᱷᱟᱵᱤᱠ ᱠᱟᱱᱟ᱾ ᱟᱨ ᱱᱚᱣᱟ ᱠᱚᱜᱮ ᱟᱵᱚ ᱫᱚ ᱚᱱᱚᱬᱦᱮ ᱨᱮᱱᱟᱜ ᱱᱟᱱᱟᱦᱟᱜ ᱥᱮ ᱱᱚᱣᱟ ᱜᱮ ᱱᱤᱛᱚᱜ ᱨᱮᱱ ᱡᱟᱦᱟᱸᱭ ᱚᱱᱚᱬᱦᱤᱭᱟᱹ ᱠᱟᱱᱟ ᱠᱚ, ᱢᱤᱫ ᱵᱟᱨ ᱚᱱᱠᱟᱱᱟᱜ ᱚᱱᱚᱬᱦᱤᱭᱟᱹ ᱠᱚ, ᱚᱠᱚᱭ ᱠᱚᱣᱟᱜ ᱚᱱᱚᱬᱦᱮ ᱨᱮ ᱦᱚᱸᱜᱼᱚ ᱱᱚᱝᱠᱟᱱᱟᱜ ᱡᱩᱜᱽ ᱨᱮᱱᱟᱜ ᱚᱨᱥᱚᱝ ᱡᱟᱹᱥᱛᱤ ᱧᱮᱞᱚᱜ ᱠᱟᱱᱟ? ᱢᱤᱫ ᱵᱟᱨ ᱡᱩᱫᱤ ᱧᱩᱛᱩᱢᱮᱢ ᱞᱟᱹᱭ ᱛᱟᱠᱚᱣᱟ᱾ ᱨᱟᱢᱮᱥᱣᱚᱨ ᱢᱩᱨᱢᱩ᱾ ᱚᱱᱠᱟᱜᱮ ᱥᱩᱱᱤᱞ ᱵᱚᱨᱚᱱ ᱢᱩᱨᱢᱩ, ᱚᱱᱚᱬᱦᱤᱭᱟᱹ, ᱞᱚᱭᱟ ᱚᱱᱚᱬᱦᱤᱭᱟᱹ, ᱱᱩᱭᱟᱜ ᱨᱮ ᱡᱩᱫᱤ ᱢᱤᱫᱴᱮᱱ ᱱᱟᱣᱟ ᱨᱟᱫᱟ ᱧᱮᱞᱚᱜ ᱠᱟᱱᱟ, ᱥᱚᱧᱡᱚᱭ ᱦᱮᱱᱟᱭᱟ, ᱥᱩᱨᱮᱱ ᱦᱮᱢᱵᱨᱚᱢ, ᱱᱚᱝᱠᱟ ᱫᱟᱥᱚᱨᱚᱛᱷᱤ ᱢᱟᱹᱡᱷᱤ ᱢᱮᱱᱟᱭᱟ, ᱞᱟᱞᱪᱟᱸᱫᱽ ᱥᱚᱨᱮᱱ ᱢᱮᱱᱟᱭᱟ᱾ ᱦᱮᱸ, ᱦᱮᱸ, ᱱᱩᱠᱩ ᱠᱚ ᱦᱮᱱᱟᱜ ᱠᱚᱣᱟ᱾ ᱟᱭᱢᱟ ᱟᱭᱢᱟ ᱜᱮ ᱦᱮᱱᱟᱜ ᱟᱠᱟᱫ ᱠᱚᱣᱟ, ᱡᱟᱦᱟᱸ ᱠᱚ ᱞᱚᱭᱟ ᱨᱮᱱ ᱠᱩᱲᱤ ᱦᱚᱯᱚᱱ ᱚᱱᱚᱬᱦᱤᱭᱟᱹ ᱠᱚ ᱵᱷᱤᱛᱨᱤ ᱨᱮᱦᱚᱸ ᱥᱩᱪᱤᱛᱨᱟ ᱦᱟᱸᱥᱫᱟ ᱦᱮᱱᱟᱭᱟ, ᱱᱚᱝᱠᱟ ᱟᱭᱢᱟ ᱜᱮ ᱱᱤᱛ ᱡᱟᱦᱟᱸᱭ ᱠᱚ ᱧᱮᱞᱚᱜ ᱠᱟᱱᱟ, ᱵᱷᱟᱜᱮ ᱠᱚ ᱚᱞᱚᱜ ᱠᱟᱱ ᱛᱟᱵᱚᱱᱟ᱾ ᱥᱟᱱᱛᱟᱲᱤ ᱚᱱᱚᱬᱦᱮ ᱱᱟᱱᱟᱦᱟᱜ ᱟᱛᱮᱫ ᱚᱠᱟ ᱰᱟᱦᱟᱨ ᱥᱮᱫ ᱱᱤᱛᱚᱜ ᱞᱟᱦᱟᱜ ᱠᱟᱱᱟ, ᱯᱨᱚᱯᱷᱮᱥᱚᱨ ᱦᱮᱢᱵᱨᱚᱢ? ᱥᱟᱱᱛᱟᱲᱤ ᱚᱱᱚᱬᱦᱮ ᱫᱚ ᱟᱵᱚᱣᱟᱜ ᱡᱟᱦᱟᱸ ᱞᱮᱠᱟ ᱟᱵᱚᱣᱟᱜ ᱱᱚᱣᱟ ᱯᱨᱚᱛᱤᱠ ᱥᱮ ᱢᱤᱫᱴᱟᱝ ᱪᱤᱱᱦᱟᱹ, ᱚᱱᱟ ᱪᱤᱛᱨᱚᱠᱚᱞᱯᱚ, ᱛᱟᱯᱚᱨᱮ ᱚᱱᱮ ᱜᱚᱯᱚᱢ ᱨᱟᱹᱯᱩᱫ ᱥᱮ ᱚᱱᱛᱚᱢᱤᱞ ᱠᱚᱵᱤᱛᱟ ᱨᱮ ᱡᱟᱦᱟᱸ ᱢᱟᱨᱮᱭᱟᱜ ᱛᱟᱦᱮᱸ ᱠᱟᱱᱟ ᱯᱟᱹᱦᱤᱞ ᱥᱟᱹᱫᱷᱩ ᱨᱟᱢᱪᱟᱸᱫᱽ ᱢᱩᱨᱢᱩ ᱟᱨ ᱥᱟᱨᱚᱫᱟ ᱯᱨᱚᱥᱟᱫᱽ ᱠᱤᱥᱠᱩ, ᱚᱱᱟ ᱨᱟᱹᱯᱩᱫ ᱠᱟᱛᱮ ᱱᱤᱛᱚᱜ ᱫᱚ ᱚᱱᱮ ᱡᱮ ᱜᱚᱫᱽᱫᱚ ᱪᱷᱚᱱᱫᱚ ᱥᱮ ᱠᱟᱹᱛᱷᱱᱤ ᱪᱷᱟᱸᱫᱟ ᱛᱮ ᱜᱟᱵᱟᱱ, ᱚᱱᱟ ᱥᱮᱫ ᱞᱟᱦᱟ ᱤᱫᱤᱜ ᱠᱟᱱᱟ᱾ ᱪᱮᱫᱟᱜ ᱥᱮ ᱚᱱᱟ ᱨᱮᱦᱚᱸ ᱵᱷᱟᱵᱽ ᱛᱟᱦᱮᱱ ᱠᱟᱱᱟ, ᱚᱱᱚᱬᱦᱮ ᱨᱮ ᱵᱷᱟᱵᱽ ᱛᱟᱦᱮᱱ ᱠᱟᱱᱟ, ᱯᱟᱹᱨᱥᱤ ᱛᱟᱦᱮᱱ ᱠᱟᱱᱟ, ᱟᱵᱚᱣᱟᱜ ᱥᱳᱭᱞᱤ ᱛᱟᱦᱮᱱ ᱠᱟᱱᱟ, ᱟᱨ ᱚᱱᱚᱬᱦᱤᱭᱟᱹ ᱩᱭᱦᱟᱹᱨ ᱛᱟᱦᱮᱱ ᱠᱟᱱᱟ, ᱠᱚᱞᱯᱚᱱᱟ ᱡᱟᱦᱟᱸ ᱩᱭᱦᱟᱹᱨ, ᱱᱚᱜᱼᱚ ᱱᱚᱝᱠᱟ ᱛᱮ ᱞᱟᱦᱟᱜ ᱠᱟᱱ ᱠᱷᱟᱱ ᱚᱱᱟ ᱫᱚ ᱜᱚᱫᱽᱫᱚ ᱪᱷᱚᱱᱫᱚ ᱨᱮᱦᱚᱸ ᱥᱮ ᱚᱱᱟ ᱫᱚ ᱚᱱᱟ ᱚᱱᱛᱚ ᱵᱟᱝ ᱢᱤᱞ ᱨᱮᱦᱚᱸ ᱚᱱᱠᱟ ᱥᱮᱫ ᱞᱟᱦᱟ ᱤᱫᱤᱜ ᱠᱟᱱᱟ᱾ ᱡᱟᱹᱥᱛᱤ ᱠᱟᱭᱛᱮ ᱱᱤᱛᱚᱜ, ᱱᱤᱛ ᱚᱠᱛᱚ ᱡᱟᱦᱟᱸ ᱟᱵᱚᱨᱮᱱ ᱠᱚ ᱚᱞ ᱮᱫᱟ, ᱱᱟᱣᱟ ᱱᱟᱣᱟ ᱚᱱᱚᱬᱦᱤᱭᱟᱹ ᱠᱚ᱾ ᱱᱚᱣᱟ ᱛᱟᱞᱟᱨᱮ ᱱᱟᱥᱮᱱᱟᱜ ᱠᱟᱹᱴᱤᱡ ᱤᱧ ᱡᱩᱴᱤᱫᱟ᱾ ᱟᱨ ᱵᱟᱨᱭᱟ ᱚᱱᱚᱬᱦᱤᱭᱟᱹ ᱤᱧᱟᱹᱜ ᱢᱚᱱᱮᱨᱮ ᱡᱟᱦᱟᱸ ᱫᱟᱜᱽ ᱠᱤᱱ ᱵᱟᱹᱭᱥᱟᱹᱣ ᱠᱟᱫᱟ, ᱢᱤᱫ ᱫᱚ ᱦᱩᱭᱩᱜ ᱠᱟᱱᱟ ᱚᱧᱡᱚᱱ ᱠᱚᱨᱢᱚᱠᱟᱨ, ᱟᱹᱰᱤ ᱞᱚᱭᱟ ᱢᱤᱫᱴᱮᱱ ᱚᱱᱚᱬᱦᱤᱭᱟᱹ, ᱯᱨᱚᱯᱷᱮᱥᱟᱨ ᱦᱚᱸ ᱠᱟᱱᱟᱭ, ᱟᱨ ᱯᱨᱚᱯᱷᱮᱥᱟᱨ ᱥᱩᱫᱷᱤᱨ ᱢᱤᱛᱨᱚ᱾ ᱥᱟᱱᱛᱟᱲᱤ ᱫᱚ ᱟᱹᱠᱤᱱᱟᱜ ᱜᱚ ᱯᱟᱹᱨᱥᱤ ᱵᱟᱝ ᱠᱟᱱ ᱨᱮᱦᱚᱸ, ᱥᱟᱱᱛᱟᱲᱤ ᱛᱮ ᱡᱟᱦᱟᱸ ᱚᱱᱚᱬᱦᱮ ᱠᱤᱱ ᱜᱟᱵᱟᱱ ᱮᱫᱟ, ᱚᱱᱟ ᱨᱮᱭᱟᱜ ᱜᱚᱲᱦᱚᱱ ᱥᱮᱫ ᱛᱮ ᱵᱚᱱ ᱢᱮᱱ, ᱟᱨ ᱵᱟᱝᱠᱷᱟᱱ ᱫᱚ ᱡᱟᱦᱟᱸ ᱥᱳᱭᱞᱤ ᱥᱮ ᱠᱚ ᱢᱮᱛᱟᱜᱼᱟ, ᱜᱚᱲᱦᱚᱱ ᱥᱮᱱᱛᱮ, ᱠᱟᱛᱷᱟ ᱜᱟᱵᱟᱱ ᱥᱮᱱᱛᱮ ᱟᱹᱰᱤ ᱢᱚᱡᱽ, ᱤᱧᱟᱹᱜ ᱦᱩᱫᱤᱥ ᱛᱮ ᱟᱹᱰᱤ ᱵᱷᱟᱜᱮ ᱦᱩᱭᱩᱜ ᱠᱟᱱᱟ᱾ ᱟᱨ ᱱᱚᱝᱠᱟ ᱟᱨᱦᱚᱸ ᱟᱭᱢᱟ ᱜᱮᱠᱚ ᱦᱮᱡ ᱵᱚᱞᱚᱱ ᱠᱟᱱᱟ ᱱᱚᱣᱟ ᱱᱟᱱᱦᱟᱜ ᱨᱟᱫᱟ ᱨᱮᱭᱟᱜ ᱚᱱᱚᱬᱦᱮ ᱚᱞ ᱨᱮ᱾ ᱟᱹᱰᱤ ᱱᱟᱯᱟᱭ᱾ ᱱᱟᱱᱟᱦᱟᱜ ᱚᱱᱚᱬᱦᱮ ᱨᱮᱱᱟᱜ ᱨᱟᱸᱫᱟ ᱚᱠᱟ ᱞᱮᱠᱟ ᱥᱟᱱᱛᱟᱲᱤ ᱚᱱᱚᱬᱦᱮ ᱨᱮ ᱧᱮᱞᱚᱜ ᱠᱟᱱᱟ, ᱚᱠᱟ ᱞᱮᱠᱟ ᱞᱟᱦᱟ ᱪᱟᱞᱟᱜ ᱠᱟᱱᱟ, ᱱᱚᱣᱟ ᱥᱟᱛᱟᱢ ᱵᱟᱵᱚᱛ ᱵᱟᱱᱟ ᱦᱚᱲ ᱜᱮ, ᱯᱨᱚᱯᱷᱮᱥᱚᱨ ᱦᱮᱢᱵᱨᱚᱢ, ᱢᱚᱦᱟᱫᱮᱵ ᱫᱟ, ᱵᱟᱱᱟ ᱦᱚᱲ ᱜᱮ ᱟᱹᱰᱤ ᱜᱚᱱᱚᱝᱟᱱ ᱫᱟᱹᱭᱠᱟᱹ ᱟᱛᱮᱫ ᱟᱹᱰᱤ ᱱᱟᱯᱟᱭ ᱵᱤᱱ ᱵᱚᱨᱱᱚᱱ ᱠᱮᱫᱟ, ᱟᱹᱰᱤ ᱱᱟᱯᱟᱭ ᱠᱟᱛᱷᱟ ᱠᱚᱵᱤᱱ ᱞᱟᱹᱭ ᱠᱮᱫᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱵᱚᱱ ᱢᱩᱪᱟᱹᱫ ᱮᱫᱟ᱾ ᱯᱨᱚᱯᱷᱮᱥᱚᱨ ᱦᱮᱢᱵᱨᱚᱢ, ᱢᱚᱦᱟᱫᱮᱵ ᱫᱟ, ᱵᱟᱱᱟ ᱦᱚᱲ ᱜᱮ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱢᱟ ᱡᱚᱦᱟᱨ᱾ ᱡᱚᱦᱟᱨ ᱜᱮ᱾ ᱥᱟᱱᱛᱟᱲᱤ ᱚᱱᱚᱬᱦᱮ ᱨᱮ ᱱᱟᱱᱟᱦᱟᱜ ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱱᱚᱣᱟ ᱜᱟᱞᱢᱟᱨᱟᱣ ᱨᱮᱫᱚ ᱠᱚ ᱛᱟᱦᱮᱸ ᱠᱟᱱᱟ ᱢᱚᱦᱟᱫᱮᱵ ᱦᱟᱸᱥᱫᱟ, ᱯᱨᱚᱯᱷᱮᱥᱚᱨ ᱥᱭᱟᱢ ᱪᱚᱨᱚᱱ ᱦᱮᱢᱵᱨᱚᱢ ᱟᱨ ᱯᱚᱨᱤᱢᱚᱞ ᱦᱮᱢᱵᱨᱚᱢ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱵᱚᱱ ᱟᱸᱡᱚᱢ ᱜᱚᱫ ᱞᱮᱜᱮ ᱫᱚᱝ ᱥᱮᱨᱮᱧ᱾ ᱥᱮᱨᱮᱧ ᱮᱫᱟᱭ ᱠᱟᱨᱛᱤᱠ ᱢᱩᱨᱢᱩ᱾ ᱢᱚᱪᱟᱨᱮ᱾ ᱜᱩᱸᱰᱩᱨ ᱜᱩᱸᱰᱩᱨ ᱜᱩᱸᱰᱨᱤ ᱪᱮᱬᱮ ᱱᱩᱰᱟᱹᱣ ᱮᱱᱟ, ᱯᱩᱸᱰ ᱯᱟᱣᱨᱟ ᱪᱟᱴ ᱛᱮᱭ ᱟᱹᱯᱤᱨ ᱞᱮ᱾ ᱛᱚᱭ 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 ᱞᱤ ᱛᱚᱭ ᱦᱚᱦᱚ ᱥᱩᱨᱤ ᱢᱮ᱾ ᱛᱤᱠᱱᱤ ᱛᱩᱨᱟ ᱛᱟᱞᱟ ᱨᱟᱪᱟ ᱢᱟᱭᱱᱟ ᱢᱟᱹᱦᱤ ᱫᱩᱞᱟᱹᱲ ᱠᱟᱛᱟᱭᱚ ᱢᱮᱱᱮ ᱱᱚᱲᱟ ᱫᱩᱣᱟᱹᱨ ᱨᱮ᱾ ᱟᱢ ᱜᱮ ᱪᱚᱢ ᱛᱷᱩᱛᱤ ᱞᱮᱫᱟ ᱦᱟᱭ ᱨᱮ ᱵᱟᱪᱷᱟ ᱨᱮ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱨᱛᱤᱠ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾